ᱥᱟᱹᱛ ᱮᱱᱟ ᱥᱮ ᱵᱟᱝ? ᱤᱥᱠᱩᱞ ᱞᱤᱧ ᱪᱟᱞᱟᱜᱼᱟ᱾ ᱦᱮᱸ, ᱥᱟᱹᱛᱟᱹᱜ ᱠᱟᱱᱟᱭ ᱵᱟᱹᱵᱩ᱾ ᱟᱞᱮᱨᱮᱱ ᱴᱚᱭᱟ ᱛᱚᱢ ᱵᱟᱲᱟᱭ ᱜᱮᱭᱟ, ᱟᱹᱰᱤ ᱜᱷᱟᱹᱲᱤᱡ ᱥᱟᱹᱛᱟᱹᱜ ᱛᱟᱦᱮᱱᱟ᱾ ᱢᱟᱭᱟ, ᱛᱤᱨᱮᱢ ᱥᱟᱹᱛᱟᱹᱜ? ᱮᱱᱟᱝ ᱨᱮ ᱟᱢᱨᱮᱱ ᱜᱟᱛᱮ ᱦᱮᱡ ᱠᱟᱱᱟ, ᱱᱤᱛ ᱦᱚᱸ ᱵᱟᱢ ᱥᱟᱹᱛᱟᱹᱜ ᱠᱟᱱᱟ᱾ ᱤᱧ ᱫᱚ ᱯᱚᱭᱥᱟ ᱯᱮ ᱮᱢᱟᱹᱧ ᱠᱷᱟᱡ ᱪᱟᱞᱟᱜ ᱟᱹᱧ ᱤᱥᱠᱩᱞ, ᱟᱨ ᱵᱟᱝᱠᱷᱟᱱ ᱵᱟᱝ ᱦᱮᱞᱟᱜ ᱟᱹᱧ᱾ ᱫᱤᱱᱟᱹᱢ ᱯᱚᱭᱥᱟ ᱟᱨ ᱯᱚᱭᱥᱟ, ᱟᱢ ᱫᱚ ᱯᱚᱭᱥᱟ ᱵᱟᱠᱷᱟᱡ ᱤᱥᱠᱩᱞ ᱜᱮ ᱵᱟᱢ ᱪᱟᱞᱟᱜ ᱠᱟᱱ ᱫᱚᱭᱟ᱾ ᱫᱤᱱᱟᱹᱢ ᱜᱮ ᱯᱚᱭᱥᱟ ᱟᱨ ᱯᱚᱭᱥᱟ, ᱯᱚᱭᱥᱟ ᱫᱚ ᱡᱟᱹᱱᱤᱡ ᱡᱚᱜ ᱠᱟᱱᱟ, ᱯᱚᱭᱥᱟ ᱵᱟᱠᱷᱟᱱ ᱤᱥᱠᱩᱞ ᱜᱮ ᱵᱟᱢ ᱪᱟᱞᱟᱜᱼᱟ᱾ ᱤᱧ ᱫᱚ ᱯᱚᱭᱥᱟ ᱵᱟᱝ ᱮᱢᱟᱹᱧ ᱠᱟᱱᱟ ᱠᱚ, ᱤᱥᱠᱩᱞ ᱵᱟᱝ᱾ ᱯᱚᱭᱥᱟ ᱵᱟᱝ ᱮᱢᱟᱹᱧ ᱠᱟᱱᱟ ᱠᱚ, ᱤᱧ ᱫᱚ ᱤᱥᱠᱩᱞ ᱵᱟᱝ ᱦᱮᱞᱟᱜ ᱟᱹᱧ᱾ ᱦᱮᱸ ᱛᱚ ᱫᱩ, ᱛᱤᱱᱟᱹᱜ ᱮ ᱟᱹᱲᱤᱭᱮᱫᱟ᱾ ᱱᱮᱛᱟᱨ ᱨᱮᱱ ᱜᱤᱫᱽᱨᱟᱹ ᱯᱚᱭᱥᱟ ᱵᱟᱢ ᱮᱢᱟ ᱠᱚ ᱠᱷᱟᱡ ᱤᱥᱠᱩᱞ ᱜᱮ ᱵᱟᱠᱚ ᱪᱟᱞᱟᱜᱼᱟ᱾ ᱫᱩ, ᱟᱢ ᱵᱟᱵᱟᱣᱟᱜ ᱯᱚᱠᱮᱴ ᱠᱷᱚᱱ 5 ᱴᱟᱠᱟ ᱯᱚᱭᱥᱟ ᱩᱰᱩᱠ ᱢᱮ ᱟᱨ ᱪᱟᱞᱟᱜ ᱢᱮ᱾ ᱛᱤᱱᱟᱹᱜ ᱠᱟᱛᱮ ᱟᱢ ᱯᱚᱭᱥᱟ ᱠᱚ ᱮᱢᱟᱢ ᱛᱟᱦᱮᱱᱟ? ᱤᱧ ᱡᱩᱫᱤ 1 ᱴᱟᱠᱟ ᱦᱚᱸ ᱵᱟᱝ ᱠᱚ ᱮᱢᱟᱹᱧᱟ, ᱤᱥᱠᱩᱞ ᱜᱮ ᱵᱟᱹᱧ ᱦᱮᱞᱟᱜ ᱛᱟᱦᱮᱸᱫ᱾ ᱤᱧ ᱦᱚᱸᱭᱟ ᱫᱤᱱ ᱜᱮ 1 ᱴᱟᱠᱟ 2 ᱴᱟᱠᱟ ᱠᱚ ᱤᱢᱟᱹᱧᱟ, 5 ᱴᱟᱠᱟ ᱵᱟᱠᱷᱟᱱ ᱤᱥᱠᱩᱞ ᱜᱮ ᱵᱟᱝ ᱪᱟᱞᱟᱜ ᱥᱟᱱᱟᱧᱟ᱾ ᱭᱟ ᱵᱷᱩᱱᱫᱩ, ᱦᱚᱞᱟ ᱡᱟᱦᱟᱸ ᱤᱥᱠᱩᱞ ᱨᱮ ᱯᱟᱲᱦᱟᱣ ᱠᱚ ᱮᱢᱟᱜ ᱵᱚᱱ ᱛᱟᱦᱮᱱ, ᱚᱱᱟᱢ ᱯᱟᱲᱦᱟᱣ ᱟᱹᱜᱩ ᱟᱠᱟᱫᱟ ᱭᱟ? ᱭᱟ, ᱯᱟᱲᱦᱟᱣ ᱫᱩᱧ ᱯᱟᱲᱦᱟᱣ ᱠᱟᱫᱟ, ᱫᱤᱥᱟᱹ ᱜᱮ ᱵᱟᱝ ᱛᱟᱦᱮᱱᱟ, ᱫᱤᱥᱟᱹ ᱜᱮ ᱵᱟᱝ ᱛᱟᱦᱮᱱ ᱛᱤᱧᱟᱹ, ᱯᱟᱲᱦᱟᱣ ᱫᱩᱧ ᱯᱟᱲᱦᱟᱣ ᱠᱟᱫᱟ᱾ ᱤᱧ ᱫᱚᱭᱟ ᱦᱚᱞᱟ ᱯᱟᱲᱦᱟᱣ ᱜᱮ ᱵᱟᱝ ᱤᱧ ᱯᱟᱲᱦᱟᱣ ᱠᱟᱫᱟ᱾ ᱤᱧ ᱫᱟᱫᱟᱣᱟᱜ ᱯᱷᱳᱱ ᱤᱧ ᱧᱟᱢ ᱠᱟᱫᱟ, ᱯᱩᱨᱟᱹ ᱯᱷᱨᱤ ᱯᱷᱟᱭᱟᱨ ᱤᱧ ᱠᱷᱮᱞ ᱠᱟᱱ ᱛᱟᱦᱮᱱᱟ᱾ ᱤᱧ ᱦᱚᱸᱭᱟ ᱵᱟᱹᱧ ᱯᱟᱲᱦᱟᱣ ᱠᱟᱫᱟ, ᱡᱟᱦᱟᱸ ᱦᱩᱭᱩᱜᱼᱟ ᱦᱩᱭᱩᱜᱼᱟ, ᱪᱟᱰᱨᱟ ᱢᱟᱥᱴᱟᱨ ᱴᱷᱮᱱ ᱫᱟᱞ ᱡᱚᱢ ᱫᱚ ᱦᱩᱭᱩᱜ ᱜᱮᱭᱟ᱾ ᱮᱭᱟ, ᱟᱸᱡᱚᱢ ᱫᱟᱹᱧ ᱥᱮ ᱪᱮᱫ ᱟᱵᱚ ᱤᱥᱠᱩᱞ ᱨᱮ ᱢᱤᱫᱴᱮᱡ ᱱᱟᱣᱟ ᱜᱚᱝᱠᱮ ᱦᱤᱡᱩᱜ ᱞᱟᱹᱜᱤᱫ? ᱦᱮᱸᱭᱟ, ᱴᱷᱤᱠ ᱜᱮᱢ ᱢᱮᱱᱫᱟ, ᱟᱵᱚᱨᱮᱱ ᱱᱟᱣᱟ ᱜᱚᱝᱠᱮ ᱡᱟᱹᱱᱤᱡ ᱦᱤᱡᱩᱜ ᱞᱟᱹᱜᱤᱫ, ᱪᱟᱰᱨᱟ ᱢᱟᱥᱴᱟᱨ ᱚᱱᱠᱟ ᱜᱮᱭ ᱢᱮᱱᱮᱫ ᱛᱟᱦᱮᱱᱟ᱾ ᱟᱨᱦᱚᱸ ᱡᱩᱫᱤ ᱪᱟᱰᱨᱟ ᱞᱮᱠᱟᱱ ᱜᱚᱝᱠᱮ ᱠᱚ ᱦᱤᱡᱩᱜᱼᱟ ᱭᱟ, ᱥᱟᱞᱟ ᱟᱵᱚᱣᱟᱜ ᱫᱚ ᱯᱷᱮᱨ ᱜᱮ ᱢᱮᱱᱟᱜᱼᱟ, ᱮᱠᱫᱚᱢ ᱡᱟᱞ ᱫᱟᱞ ᱛᱮᱠᱚ ᱢᱩᱰᱨᱟᱹ ᱜᱚᱜ ᱠᱟᱵᱚᱱᱟ᱾ ᱦᱮᱸ ᱛᱚᱭᱟ, ᱚᱱᱟ ᱢᱟᱛᱚ ᱴᱷᱤᱠ ᱜᱮᱢ ᱢᱮᱱ ᱠᱟᱫ, ᱪᱟᱰᱨᱟ ᱢᱟᱥᱴᱟᱨ ᱞᱮᱠᱟᱱ ᱠᱚ ᱜᱚᱝᱠᱮ ᱜᱮ ᱡᱟᱛᱮ ᱵᱟᱠᱚ ᱦᱤᱡᱩᱜ, ᱟᱹᱰᱤ ᱵᱚᱛᱚᱨᱤᱧ ᱵᱩᱡᱷᱟᱹᱣᱮᱭᱟ, ᱠᱩᱠᱩᱭ ᱟᱛᱮ ᱫᱟᱫᱟᱞᱟ ᱟᱵᱚᱨᱮᱱ ᱪᱟᱰᱨᱟ ᱢᱟᱥᱴᱟᱨ ᱫᱚᱭᱟ᱾ ᱭᱟ ᱮ ᱴᱚᱭᱟ ᱟᱨ ᱵᱷᱩᱸᱫᱩ, ᱪᱮᱫ ᱭᱟ ᱤᱧ ᱱᱤᱭᱮ ᱵᱮᱱ ᱜᱟᱞᱢᱟᱨᱟᱜ ᱠᱟᱱᱟ? ᱤᱧᱤᱧ ᱵᱟᱲᱟᱭᱟ, ᱤᱧ ᱵᱟᱹᱧ ᱛᱟᱦᱮᱱ ᱠᱷᱟᱡ ᱟᱵᱮᱱ ᱤᱧ ᱱᱤᱭᱮ ᱜᱮᱵᱮᱱ ᱜᱟᱞᱢᱟᱨᱟᱜ ᱛᱟᱦᱮᱱᱟ᱾ ᱤᱧ ᱵᱟᱲᱟᱭᱟᱹᱧ, ᱟᱵᱮᱱ ᱤᱧ ᱱᱤᱭᱮ ᱜᱮᱵᱮᱱ ᱜᱟᱞᱢᱟᱨᱟᱜ ᱠᱟᱱᱟ, ᱤᱧ ᱵᱟᱹᱧ ᱛᱟᱦᱮᱱ ᱠᱷᱟᱡ ᱟᱵᱮᱱ ᱤᱧ ᱱᱤᱭᱮ ᱜᱮᱵᱮᱱ ᱜᱟᱞᱢᱟᱨᱟᱜ ᱛᱟᱦᱮᱱᱟ᱾ ᱮᱭᱟ ᱮ ᱨᱤᱴᱷᱟᱹ, ᱵᱮᱥᱤ ᱟᱞᱚᱢ ᱵᱚᱠᱚᱲ ᱵᱚᱠᱚᱲᱚᱜᱼᱟ᱾ ᱟᱢ ᱱᱤᱭᱮ ᱫᱚ ᱪᱮᱫ ᱦᱚᱸ ᱵᱟᱹᱞᱤᱧ ᱜᱟᱞᱢᱟᱨᱟᱣ ᱫᱟ, ᱵᱩᱡᱽ ᱠᱮᱫᱟᱢ ᱥᱮ? ᱟᱨᱦᱚᱸ ᱡᱩᱫᱤ ᱵᱮᱥᱤᱢ ᱵᱚᱠᱚᱲ ᱵᱚᱠᱚᱲᱚᱜ ᱜᱮᱭᱟ, ᱪᱩᱲᱯᱤ ᱨᱮ ᱥᱟᱵ ᱠᱟᱛᱮ ᱴᱮᱭᱚᱝ ᱞᱮᱠᱟᱞᱤᱧ ᱠᱤᱞᱟᱹᱣ ᱢᱮᱭᱟ᱾ ᱴᱮᱭᱚᱝ ᱞᱮᱠᱟ ᱠᱤᱞᱟᱹᱣᱤᱧ ᱵᱮᱱ ᱥᱮ, ᱟᱨ ᱦᱟᱹᱲᱩ ᱞᱮᱠᱟ ᱡᱷᱤᱞᱟᱹᱧ ᱵᱮᱱ ᱥᱮ, ᱡᱟᱦᱟᱸ ᱞᱮᱠᱟᱧ ᱜᱮᱵᱮᱱ, ᱤᱧ ᱵᱟᱲᱟᱭᱟᱹᱧ ᱟᱵᱮᱱ ᱤᱧ ᱱᱤᱭᱮ ᱜᱮᱵᱮᱱ ᱜᱟᱞᱢᱟᱨᱟᱜ ᱠᱟᱱᱟ᱾ ᱟᱵᱮᱱ ᱤᱧ ᱡᱩᱜᱟᱹᱲ ᱠᱟᱜ ᱵᱮᱱᱟᱹᱧ ᱠᱤᱱᱛᱩ᱾ ᱮᱭᱟ ᱮ ᱨᱤᱴᱷᱟᱹ, ᱟᱢ ᱫᱚ ᱥᱮᱛᱟᱜ ᱥᱮᱛᱟᱜ ᱦᱟᱺᱰᱤ ᱯᱟᱹᱣᱨᱟᱹ ᱧᱩ ᱠᱟᱛᱮᱢ ᱦᱮᱡ ᱠᱟᱱᱟ ᱥᱮ ᱪᱮᱫ ᱭᱟ? ᱟᱹᱞᱤᱧ ᱟᱢ ᱱᱤᱭᱮ ᱪᱮᱫ ᱜᱮ ᱵᱟᱹᱞᱤᱧ ᱜᱟᱞᱢᱟᱨᱟᱣ ᱠᱟᱫᱟ ᱟᱨ ᱟᱹᱞᱤᱧᱮᱢ ᱫᱷᱚᱢᱠᱟᱣᱮᱫ ᱞᱤᱧ ᱫᱚᱭᱟ᱾ ᱛᱚ ᱥᱮᱛᱟᱜ ᱥᱮᱛᱟᱜ ᱯᱟᱹᱣᱨᱟᱹ ᱦᱟᱺᱰᱤ ᱪᱤᱞᱤ ᱧᱩ ᱟᱹᱜᱩ ᱠᱟᱫᱟ? ᱧᱮᱞᱮᱫ ᱛᱟᱭᱟᱢ ᱛᱚ ᱢᱮᱫ ᱠᱚ ᱟᱨᱟᱜ ᱪᱟᱵᱟᱣ ᱟᱠᱟᱱ ᱛᱟᱭᱟ᱾ ᱤᱧ ᱯᱟᱹᱣᱨᱟᱹᱧ ᱧᱩ ᱠᱮᱜᱼᱟ, ᱦᱟᱺᱰᱤᱧ ᱧᱩ ᱠᱮᱜᱼᱟ, ᱵᱤᱲᱤᱧ ᱧᱩ ᱠᱮᱜᱼᱟ, ᱪᱩᱴᱤᱧ ᱧᱩ ᱠᱮᱜᱼᱟ, ᱡᱟᱦᱟᱸ ᱜᱤᱧ ᱧᱩ ᱠᱮᱜᱼᱟ, ᱟᱵᱮᱱᱟᱜ ᱫᱚ ᱪᱮᱫ ᱭᱟ ᱚᱱᱟ ᱫᱚ? ᱤᱧ ᱵᱮᱱ ᱵᱩᱡᱷᱟᱹᱣᱤᱧ ᱠᱟᱱᱟ ᱦᱟᱱᱟ ᱱᱤᱭᱟᱹ? ᱮᱭᱟ, ᱮᱭᱟ, ᱨᱤᱴᱷᱟᱹ, ᱵᱮᱥᱤ ᱟᱞᱚᱢ ᱯᱷᱚᱴᱚᱨ ᱯᱷᱚᱴᱚᱨᱚᱜᱼᱟ᱾ ᱱᱤᱛ ᱫᱷᱟᱹᱵᱤᱡ ᱛᱮ ᱚᱠᱚᱭ ᱜᱮ ᱤᱧ ᱴᱷᱮᱡ ᱛᱤ ᱟᱹᱣᱨᱤ ᱠᱚ ᱞᱟᱜᱟᱣᱟ᱾ ᱵᱮᱥᱤᱢ ᱯᱷᱚᱴᱚᱨ ᱯᱷᱚᱴᱚᱨᱚᱜ ᱠᱷᱟᱱ ᱢᱤᱫ ᱠᱤᱞᱟᱹ ᱞᱮ ᱛᱚᱣᱟ ᱜᱮᱞᱟᱝ ᱩᱞᱟᱹ ᱦᱚᱪᱚ ᱢᱮᱭᱟ᱾ ᱛᱷᱤᱨᱚᱜ ᱯᱮ, ᱛᱷᱤᱨᱚᱜ ᱯᱮ, ᱥᱟᱨ ᱮ ᱦᱤᱡᱩᱜ ᱠᱟᱱᱟ, ᱥᱟᱨ᱾ ᱪᱟᱰᱨᱟ master. Good morning, sir. Good morning, good morning. ᱫᱩᱲᱩᱵ ᱯᱮ, ᱫᱩᱲᱩᱵ ᱯᱮ ᱡᱚᱛᱚ ᱦᱚᱲ᱾ ᱳᱭ ᱜᱤᱫᱽᱨᱟᱹ, ᱟᱢ ᱛᱤᱸᱜᱩᱱ ᱢᱮ᱾ ᱥᱟᱨ, ᱤᱧ? ᱭᱮᱥ, ᱟᱢ ᱜᱤᱧ ᱢᱮᱛᱟᱢ ᱠᱟᱱᱟ᱾ ᱟᱢ ᱠᱤ ᱱᱚᱣᱟ ᱥᱠᱩᱞ ᱨᱮ ᱱᱟᱣᱟᱢ ᱮᱰᱢᱤᱥᱚᱱ ᱠᱟᱱᱟ? ᱵᱟᱝ ᱥᱟᱨ, ᱤᱧ ᱛᱚ ᱱᱟᱣᱟ ᱫᱚ ᱵᱟᱹᱧ ᱮᱰᱢᱤᱥᱚᱱ ᱠᱟᱱᱟ᱾ ᱥᱟᱨ, ᱱᱚᱣᱟ ᱥᱠᱩᱞ ᱨᱮᱜᱮ ᱤᱧ 5 ᱥᱮᱨᱢᱟ ᱠᱷᱚᱱᱤᱧ ᱯᱟᱲᱦᱟᱜ ᱠᱟᱱᱟ ᱱᱩᱠᱩ ᱥᱟᱶᱛᱮ᱾ ᱢᱮᱱᱠᱷᱟᱱ ᱟᱢ ᱢᱟ ᱛᱚ ᱩᱱᱫᱤᱱ ᱠᱷᱚᱱ ᱧᱮᱞ ᱜᱮ ᱵᱟᱹᱧ ᱧᱮᱞ ᱠᱟᱜ ᱢᱮᱭᱟ᱾ ᱵᱚᱦᱚᱜ ᱨᱮᱭᱟᱜ ᱩᱵ ᱤᱧ ᱜᱮᱫ ᱟᱹᱜᱩ ᱟᱠᱟᱫ ᱛᱮ ᱡᱟᱹᱱᱤᱡ ᱥᱟᱨ ᱡᱩᱫᱟᱹ ᱧᱚᱜ ᱜᱮᱢ ᱧᱮᱞᱟᱹᱧ ᱠᱟᱱᱟ᱾ ᱮᱠᱷᱮᱱ ᱡᱩᱫᱟᱹ ᱥᱩᱢᱩᱝ ᱫᱚ ᱵᱟᱝᱟ, ᱢᱟᱱᱮ ᱟᱢ ᱫᱚ ᱯᱩᱨᱟᱹ ᱮᱴᱟᱜ ᱜᱮᱢ ᱧᱮᱞᱚᱜ ᱠᱟᱱᱟ᱾ ᱢᱟᱱᱮ ᱪᱮᱫ ᱤᱧ ᱞᱟᱹᱭᱟ, ᱮᱴᱟᱜ ᱜᱨᱚᱦᱚ ᱨᱮᱱ ᱢᱟᱹᱱᱢᱤᱢ ᱦᱮᱡ ᱠᱟᱱ ᱞᱮᱠᱟᱢ ᱧᱮᱞᱚᱜ ᱠᱟᱱᱟ᱾ ᱟᱨ ᱤᱧ ᱫᱩᱧ ᱢᱚᱱᱮᱭᱮᱫᱟ ᱫᱚᱢᱮ ᱜᱚᱨᱚᱢ ᱠᱟᱱᱟ ᱥᱮ, ᱚᱱᱟᱛᱮ ᱡᱟᱹᱱᱤᱡ ᱩᱵ ᱮ ᱜᱮᱫ ᱟᱹᱜᱩ ᱟᱠᱟᱫᱟ᱾ ᱥᱟᱨ, ᱤᱧ ᱫᱩᱧ ᱢᱚᱱᱮᱭᱮᱫᱟ ᱱᱩᱭ ᱫᱚ ᱦᱤᱨᱳ ᱵᱮᱱᱟᱣ ᱥᱟᱱᱟᱭᱮ ᱠᱟᱱᱟ, ᱚᱱᱟᱛᱮ ᱜᱟᱡᱽᱱᱤ ᱞᱮᱠᱟ ᱴᱟᱠᱞᱟ ᱠᱟᱛᱮ ᱦᱮᱡ ᱠᱟᱱᱟ᱾ ᱥᱟᱨ, ᱤᱧ ᱫᱩᱧ ᱢᱚᱱᱮᱭᱮᱫᱟ ᱡᱮ ᱱᱩᱭ ᱫᱚ ᱜᱩᱱᱰᱟᱹ ᱵᱮᱱᱟᱣ ᱥᱟᱱᱟᱭᱮ ᱠᱟᱱᱟ, ᱚᱱᱟᱛᱮ ᱢᱩᱰᱨᱟᱹ ᱠᱟᱛᱮ ᱦᱮᱡ ᱠᱟᱱᱟ, ᱤᱱᱟᱹ ᱠᱷᱟᱡ ᱰᱚᱱ ᱞᱮᱠᱟᱭ ᱧᱮᱞᱚᱜᱼᱟ᱾ ᱪᱮᱫᱟᱜ ᱭᱟ ᱟᱹᱝᱠᱷᱟᱹ ᱫᱚᱯᱮ ᱢᱮᱛᱟᱭ ᱠᱟᱱᱟ? ᱯᱟᱥᱮᱡ ᱟᱠᱚ ᱚᱲᱟᱜ ᱨᱮ ᱜᱚᱲᱚᱢ ᱵᱩᱲᱦᱤ ᱜᱚᱲᱚᱢ ᱦᱟᱲᱟᱢ ᱯᱟᱥᱮᱡ ᱠᱤᱱ ᱜᱚᱡ ᱟᱠᱟᱱ, ᱚᱱᱟᱛᱮ ᱴᱟᱠᱞᱟ ᱠᱟᱛᱮ ᱦᱮᱡ ᱠᱟᱱᱟ᱾ ᱟᱹᱝᱠᱷᱟᱹᱭ ᱜᱮᱯᱮ ᱢᱮᱛᱟᱭ ᱠᱟᱱᱟ᱾ ᱟᱪᱪᱷᱟ, ᱴᱷᱤᱠ ᱜᱮᱭᱟ, ᱴᱷᱤᱠ ᱜᱮᱭᱟ, ᱡᱚᱛᱚ ᱦᱚᱲ ᱛᱷᱤᱨᱚᱜ ᱯᱮ᱾ ᱵᱚᱱᱫᱷᱩ, ᱦᱚᱞᱟ ᱡᱟᱦᱟᱸ ᱯᱷᱩᱴᱵᱚᱞ ᱨᱮᱭᱟᱜ ᱨᱚᱪᱚᱱᱟᱧ ᱮᱢᱟᱫ ᱯᱮ ᱛᱟᱦᱮᱱᱟ, ᱚᱱᱟ ᱟᱢ ᱞᱟᱹᱭ ᱢᱮ᱾ ᱤᱧ ᱟᱨ ᱤᱧ ᱨᱮᱱ ᱜᱟᱛᱮ ᱴᱚᱭᱟ ᱯᱷᱩᱴᱵᱚᱞ ᱠᱷᱮᱞ ᱧᱮᱞ ᱞᱤᱧ ᱪᱟᱞᱟᱣ ᱠᱟᱱᱟ᱾ ᱡᱚᱛᱚ ᱴᱤᱢ ᱨᱮᱰᱤ ᱜᱮᱠᱚ ᱛᱟᱦᱮᱸ ᱠᱟᱱᱟ ᱟᱨ ᱮᱱᱮᱡ ᱠᱚᱦᱚᱸ ᱨᱮᱰᱤ ᱜᱮᱠᱚ ᱛᱟᱦᱮᱸ ᱠᱟᱱᱟ᱾ ᱭᱟ, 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 ᱡᱚᱛᱚ ᱧᱮᱧᱮᱞᱤᱭᱟᱹ ᱜᱮᱠᱚ ᱱᱚᱝᱠᱟᱭᱮᱫᱟ ᱟᱨ ᱠᱚ ᱨᱟᱹᱥᱠᱟᱹᱭᱮᱫᱟ ᱟᱨ ᱦᱟᱛ ᱛᱟᱹᱞᱤ ᱠᱚ ᱮᱢᱟᱜ ᱠᱟᱱᱟ᱾ ᱟᱨ ᱠᱷᱮᱞᱣᱟᱲ ᱠᱚᱦᱚᱸ ᱨᱮᱰᱤ ᱜᱮᱠᱚ ᱛᱟᱦᱮᱸ ᱠᱟᱱᱟ, ᱨᱮᱯᱷᱟᱨᱤ ᱦᱚᱸ ᱨᱮᱰᱤ ᱜᱮ ᱛᱟᱦᱮᱸ ᱠᱟᱱᱟ ᱟᱨ ᱨᱮᱯᱷᱟᱨᱤ ᱥᱩᱲᱩ ᱥᱩ ᱮ ᱚᱨᱚᱝ ᱠᱮᱫᱟ ᱟᱨ ᱠᱷᱮᱞᱟ ᱟᱨᱟᱢᱵᱚᱭᱮᱱᱟ᱾ ᱤᱱᱟᱹ ᱛᱟᱭᱚᱢ ᱫᱟᱜ ᱧᱩᱨ ᱮᱦᱚᱵ ᱱᱟ, ᱫᱚᱢᱮ ᱜᱮ ᱫᱟᱜ ᱧᱩᱨ ᱮᱦᱚᱵ ᱱᱟ ᱟᱨ ᱯᱷᱩᱴᱵᱚᱞ ᱢᱮᱪ ᱠᱷᱮᱞ ᱵᱚᱱᱫᱚᱭᱮᱱᱟ᱾ ᱫᱟᱜ ᱫᱚ ᱵᱷᱟᱜᱤ ᱜᱮᱭᱟ, ᱠᱟᱹᱴᱤᱡ ᱠᱟᱹᱴᱤᱡ ᱪᱮᱬᱮ ᱪᱩᱯᱲᱤ ᱠᱚᱠᱚ ᱠᱩᱥᱤᱭᱟᱜ ᱜᱮᱭᱟ ᱟᱨ ᱠᱟᱹᱴᱤᱡ ᱠᱟᱹᱴᱤᱡ ᱜᱤᱫᱽᱨᱟᱹ ᱠᱚ ᱫᱟᱜ ᱨᱮᱠᱚ ᱠᱷᱮᱞᱳᱱ ᱜᱮᱭᱟ᱾ ᱚᱲᱟᱜ ᱫᱷᱟᱨᱮ ᱯᱟᱥᱮ ᱠᱚᱨᱮ ᱡᱟᱦᱟᱱᱟᱜ ᱡᱩᱫᱤ ᱱᱟᱞᱟ ᱰᱚᱵᱷᱟᱜ ᱠᱚ ᱛᱟᱦᱮᱱᱟ, ᱚᱱᱟ ᱠᱚᱨᱮ ᱫᱟᱜ ᱠᱚ ᱡᱩᱫᱤ ᱴᱚᱢᱵᱷᱟᱣ ᱠᱚᱜ ᱠᱷᱟᱡ, ᱚᱸᱰᱮ ᱠᱷᱚᱡ ᱥᱤᱠᱲᱤᱡ ᱠᱚ ᱡᱟᱱᱟᱢᱚᱜᱼᱟ᱾ ᱥᱤᱠᱲᱤᱡ ᱫᱚ ᱟᱹᱰᱤ ᱠᱚ ᱵᱷᱟᱲ ᱜᱮᱭᱟ, ᱩᱱᱠᱩ ᱡᱩᱫᱤ ᱠᱚ ᱜᱮᱨ ᱵᱚᱱ ᱠᱷᱟᱡ ᱦᱟᱱᱟ ᱱᱚᱣᱟ ᱨᱳᱜᱽ ᱠᱚ ᱧᱟᱧᱟᱢᱟ, ᱟᱨ ᱥᱤᱠᱲᱤᱡ ᱠᱷᱚᱡ ᱫᱚ ᱥᱟᱵᱫᱷᱟᱱ ᱨᱮᱵᱚᱱ ᱛᱟᱦᱮᱱ ᱢᱟ᱾ ᱳᱭ, ᱳᱭ, ᱵᱷᱩᱸᱫᱩ, ᱱᱚᱣᱟ ᱫᱚ ᱤᱧ ᱫᱚ ᱪᱮᱫ ᱮᱢ ᱟᱸᱡᱚᱢᱟᱹᱧ ᱠᱟᱱᱟ ᱭᱟ? ᱥᱟᱨ, ᱠᱟᱛᱷᱟ ᱫᱚ ᱦᱩᱭᱩᱜ ᱠᱟᱱᱟ ᱯᱷᱩᱴᱵᱚᱞ ᱟᱨ ᱫᱟᱜ ᱡᱟᱹᱯᱩᱫ ᱱᱤᱭᱮ, ᱚᱱᱟ ᱠᱤᱱ ᱢᱤᱫ ᱥᱚᱸᱜᱮ ᱛᱮ ᱵᱟᱱᱟᱨ ᱜᱤᱧ ᱯᱟᱲᱦᱟᱣ ᱞᱮᱫᱟ, ᱚᱱᱟᱛᱮ ᱵᱟᱱᱟᱨ ᱜᱮ ᱫᱤᱥᱟᱹ ᱦᱤᱡᱩᱜ ᱠᱟᱱ ᱛᱤᱧᱟᱹ᱾ ᱦᱟᱯᱳᱭ ᱥᱟᱨ, ᱦᱟᱯᱳᱭ ᱥᱟᱨ, ᱤᱧ ᱱᱤᱛᱚᱜ ᱡᱩᱫᱟᱹ ᱡᱩᱫᱟᱹ ᱛᱤᱧ ᱞᱟᱹᱭᱟᱢ ᱠᱟᱱᱟ᱾ ᱪᱮᱫ ᱞᱮᱠᱟ ᱟᱨ ᱱᱤᱛ ᱫᱚ ᱤᱧ ᱫᱚ ᱡᱩᱫᱟᱹ ᱡᱩᱫᱟᱹ ᱛᱮᱢ ᱞᱟᱹᱭᱟᱹᱧᱟ? ᱦᱟᱯᱮ ᱦᱟᱸᱜ, ᱟᱢ ᱫᱚ ᱱᱤᱛ ᱜᱮ ᱫᱷᱟᱯᱟ ᱫᱷᱟᱯᱟ ᱛᱮᱞᱟᱝ ᱡᱩᱫᱟᱹᱭᱟ᱾